ᱤᱧᱟᱹᱜ ᱢᱳᱵᱟᱭᱤᱞ ᱡᱚᱴᱮᱫ ᱨᱮᱱᱟᱜ ᱥᱟᱦᱚᱥ ᱚᱠᱚᱭ ᱮᱢᱟᱫ ᱢᱮᱭᱟ? ᱱᱤᱛᱚᱜ ᱤᱧᱮᱢ ᱟᱹᱲᱤᱥᱟᱹᱧ ᱠᱟᱱᱟ? ᱤᱧᱟᱹᱜ ᱡᱚᱴᱮᱫ ᱵᱟᱢ ᱠᱩᱥᱤᱭᱟᱜ ᱠᱟᱱᱟ? ᱤᱧᱤᱡ ᱜᱚᱜᱚ ᱵᱟᱵᱟ ᱵᱟᱹᱜᱤ ᱠᱟᱛᱮ ᱟᱢ ᱴᱷᱮᱱᱤᱧ ᱦᱮᱡ ᱟᱠᱟᱱᱟ, ᱟᱢᱟᱜ ᱫᱩᱞᱟᱹᱲ ᱠᱷᱟᱹᱛᱤᱨ᱾ ᱟᱢᱟᱜ ᱚᱱᱟ ᱞᱮᱠᱪᱟᱨ ᱫᱚ ᱟᱞᱚᱢ ᱟᱸᱡᱚᱢᱟᱹᱧᱟ᱾ ᱛᱚᱵᱮ ᱞᱟᱹᱭ ᱢᱮ, ᱵᱟᱯᱞᱟ ᱟᱥᱟ ᱠᱟᱛᱮ ᱪᱮᱫᱟᱜ ᱟᱯᱮ ᱚᱲᱟᱜ ᱵᱟᱝ ᱤᱫᱤ ᱠᱟᱛᱮ ᱱᱚᱰᱮᱢ ᱟᱹᱜᱩ ᱠᱟᱫᱤᱧᱟ? ᱤᱧᱟᱹᱜ ᱵᱚᱦᱚᱜ ᱵᱟᱹᱲᱤᱡ ᱜᱮ ᱛᱟᱦᱮᱸ ᱞᱮᱱ ᱛᱤᱧᱟ, ᱚᱱᱟ ᱛᱚᱨᱟᱧ ᱟᱹᱜᱩ ᱟᱠᱟᱫ ᱢᱮᱭᱟ᱾ ᱟᱨ ᱟᱸᱡᱚᱢ ᱢᱮ, ᱟᱢ ᱛᱟᱦᱮᱸ ᱥᱟᱱᱟᱭᱮᱫ ᱢᱮ ᱠᱷᱟᱱ ᱛᱟᱦᱮᱱ ᱢᱮ, ᱤᱧ ᱫᱚᱧ ᱪᱟᱞᱟᱜ ᱠᱟᱱᱟ᱾ ᱟᱨ ᱤᱧ ᱫᱚ ᱟᱞᱚᱢ ᱯᱟᱸᱡᱟᱭᱤᱧᱟ᱾ ᱤᱧ ᱵᱟᱲᱟᱭ ᱠᱟᱱ ᱛᱟᱦᱮᱱ ᱜᱮᱭᱟ ᱟᱢᱮᱢ ᱨᱩᱣᱟᱹᱲ ᱦᱤᱡᱩᱜᱼᱟ᱾ ᱟᱢ ᱤᱧ ᱵᱮᱜᱚᱨ ᱛᱟᱦᱮᱸ ᱜᱮ ᱵᱟᱢ ᱛᱟᱦᱮᱸ ᱫᱟᱲᱮᱭᱟᱜᱼᱟ᱾ ᱵᱟᱝ, ᱵᱟᱝ, ᱤᱧ ᱫᱚ ᱟᱲᱟᱜ ᱠᱟᱹᱧ ᱵᱮᱱ, ᱟᱲᱟᱜ ᱠᱟᱹᱧ ᱵᱮᱱ᱾ ᱵᱟᱝ, ᱵᱟᱝ᱾ ᱦᱮᱸ? ᱟᱨᱮ, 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 ᱟᱨᱮ᱾ ᱤᱧ ᱢᱮᱛᱟᱜ ᱢᱮ ᱛᱟᱦᱮᱱᱟ ᱟᱞᱚᱢ ᱯᱟᱨᱤᱥᱟᱱᱟ᱾ ᱤᱧ ᱢᱮᱛᱟᱜ ᱢᱮ ᱛᱟᱦᱮᱱᱟ ᱟᱞᱚᱢ ᱯᱟᱨᱤᱥᱟᱱᱤᱧᱟ᱾ ᱧᱮᱞ ᱠᱮᱫᱟᱢ? ᱤᱧ ᱯᱟᱨᱤᱥᱟᱱ ᱨᱮᱱᱟᱜ ᱱᱚᱛᱤᱡᱟᱢ ᱧᱮᱞ ᱠᱮᱫᱟ? ᱢᱟ ᱛᱟᱦᱮᱱ ᱢᱮ ᱱᱤᱛᱚᱜ᱾ ᱱᱤᱨᱢᱟᱭᱟ, ᱱᱤᱨᱢᱟᱭᱟ ᱜᱟᱛᱮᱭᱟ᱾ ᱯᱷᱟᱭᱱᱟᱞᱤ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱛᱤᱱᱟᱹᱜ ᱢᱳᱴᱤᱵᱷᱮᱥᱚᱱ, ᱛᱤᱱᱟᱹᱜ ᱫᱚᱨᱚᱫᱱᱟᱠ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ, ᱭᱟ ᱯᱷᱤᱨ ᱯᱟᱴ ᱛᱟᱦᱮᱸ ᱞᱮᱱᱟ, ᱡᱟᱦᱟᱸ ᱫᱚᱠᱚ ᱢᱮᱛᱟᱜᱼᱟ ᱱᱤᱨᱢᱟᱭᱟ᱾ ᱜᱟᱛᱮ ᱠᱚ, ᱱᱤᱨᱢᱟᱭᱟ ᱟᱯᱮ ᱱᱤᱭᱟᱹ ᱵᱷᱤᱰᱤᱭᱳ ᱯᱮ ᱧᱮᱞ ᱠᱷᱟᱡ, ᱯᱩᱨᱟᱹ ᱵᱷᱤᱰᱤᱭᱳ ᱛᱚ ᱤᱱᱟᱹᱜ ᱫᱤᱞ ᱟᱨ ᱫᱷᱟᱲᱠᱟᱱ, ᱤᱱᱟᱹᱜ ᱢᱚᱱᱮ ᱟᱯᱮ ᱥᱩᱠᱩᱱ ᱯᱮ ᱧᱟᱢᱟ, ᱭᱟ ᱯᱷᱤᱨ ᱢᱳᱴᱤᱵᱷᱮᱥᱚᱱ ᱯᱮ ᱧᱟᱢᱟ᱾ ᱪᱮᱫᱟᱜ ᱥᱮ ᱱᱮᱛᱟᱨ ᱡᱤᱵᱚᱱ ᱨᱮ ᱟᱹᱰᱤ ᱡᱟᱹᱥᱛᱤ ᱡᱟᱦᱟᱸᱭ ᱡᱩᱨᱤ ᱯᱟᱹᱨᱤ ᱜᱮ ᱟᱹᱰᱤ ᱡᱳᱨ ᱠᱚ ᱡᱷᱟᱜᱽᱲᱟᱜ ᱠᱟᱱᱟ, ᱟᱨ ᱠᱟᱹᱦᱤ ᱱᱟ ᱠᱟᱹᱦᱤ ᱟᱯᱮ ᱦᱚᱸ ᱭᱟ ᱯᱷᱤᱨ ᱤᱧ ᱦᱚᱸ ᱥᱮ ᱟᱭᱢᱟ ᱞᱮᱠᱟᱱ ᱦᱚᱲ ᱡᱟᱹᱨᱩᱲ ᱯᱮ ᱧᱮᱞ ᱠᱟᱜ ᱠᱚ ᱛᱟᱵᱚᱱᱟ, ᱡᱩᱨᱤ ᱯᱟᱹᱨᱤ ᱦᱚᱲ ᱯᱩᱨᱟᱹ ᱠᱚ ᱡᱷᱟᱜᱽᱲᱟᱜ ᱠᱟᱱᱟ᱾ ᱞᱮᱠᱤᱱ ᱡᱟᱦᱟᱸᱭ ᱚᱱᱮ ᱠᱚ ᱢᱮᱱ ᱞᱮᱠᱟ ᱵᱟᱵᱟ ᱦᱚᱲ ᱫᱚ ᱟᱹᱰᱤ ᱡᱟᱹᱥᱛᱤ ᱡᱟᱦᱟᱱᱟᱜ ᱜᱮᱵᱚᱱ ᱠᱟᱹᱢᱤᱭᱮᱫᱟ ᱵᱟᱦᱨᱮ ᱠᱚ ᱥᱮᱫ, ᱛᱚ ᱡᱟᱦᱟᱱᱟᱜ ᱟᱹᱰᱤ ᱡᱟᱹᱥᱛᱤ ᱜᱮ ᱴᱮᱱᱥᱚᱱ ᱨᱮᱵᱚᱱ ᱛᱟᱦᱮᱱ ᱠᱟᱱᱟ, ᱥᱮ ᱵᱟᱝ? ᱛᱚ ᱟᱭᱳ ᱦᱚᱲ ᱫᱚ ᱚᱲᱟᱜ ᱠᱚᱨᱮ ᱠᱚ ᱛᱟᱦᱮᱱ ᱛᱮ ᱮᱱᱦᱚᱸ ᱩᱱᱟᱹᱜ ᱴᱮᱱᱥᱚᱱ ᱨᱮ ᱵᱟᱠᱚ ᱛᱟᱦᱮᱱᱟ, ᱟᱨ ᱠᱚ ᱛᱟᱦᱮᱱ ᱨᱮᱦᱚᱸ ᱯᱷᱤᱨ ᱵᱷᱤ ᱩᱱᱠᱩ ᱫᱚᱠᱚ ᱵᱟᱨᱫᱟᱥᱛ ᱫᱟᱲᱮᱭᱟᱜ ᱜᱮᱭᱟ᱾ ᱞᱮᱠᱤᱱ ᱟᱵᱚ ᱫᱚ ᱡᱟᱫᱟ ᱴᱮᱱᱥᱚᱱ ᱨᱮᱵᱚᱱ ᱛᱟᱦᱮᱱ ᱠᱷᱟᱡ ᱟᱨ ᱚᱱᱟ ᱵᱤᱪ ᱨᱮᱜᱮ ᱟᱵᱚᱨᱮᱱ ᱡᱩᱨᱤ ᱡᱟᱦᱟᱱᱟᱜ ᱢᱮᱛᱟ ᱵᱚᱱ ᱠᱷᱟᱡ ᱛᱟᱠᱞᱤᱯ ᱜᱮᱵᱚᱱ ᱟᱹᱭᱠᱟᱹᱣᱟ, ᱭᱟ ᱯᱷᱤᱨ ᱵᱚᱱ ᱡᱷᱟᱜᱽᱲᱟᱜ ᱞᱮᱠᱟ ᱜᱮᱵᱚᱱ ᱵᱩᱡᱷᱟᱹᱣᱟ᱾ ᱛᱚ ᱚᱱᱠᱟ ᱜᱮ ᱱᱤᱭᱟᱹ ᱵᱷᱤᱰᱤᱭᱳ ᱨᱮ ᱩᱱᱤ ᱟᱡ ᱡᱟᱶᱟᱭ ᱯᱩᱨᱟᱹ ᱴᱮᱱᱥᱚᱱ ᱨᱮ ᱛᱟᱦᱮᱱ ᱠᱟᱱᱟ, ᱟᱨ ᱩᱱᱤ ᱡᱟᱦᱟᱱᱟᱜ ᱢᱤᱫ ᱵᱟᱨ ᱠᱟᱛᱷᱟ ᱛᱮ ᱡᱟᱦᱟᱱᱟᱜ ᱩᱱᱤ ᱵᱟᱹᱦᱩ ᱠᱩᱲᱤ ᱢᱮᱛᱟᱭ ᱠᱟᱱᱟ, ᱭᱟ ᱯᱷᱤᱨ ᱩᱱᱤ ᱵᱟᱹᱦᱩ ᱠᱩᱲᱤ ᱟᱡ ᱚᱠᱚᱭ ᱪᱚᱠᱚ ᱯᱷᱳᱱᱟᱭ ᱠᱟᱱᱟ, ᱥᱮ ᱩᱱᱤ ᱯᱷᱳᱱ ᱨᱮᱜᱮ ᱠᱩᱞᱤᱭᱮᱫᱮᱭᱟ, ᱩᱱᱤ ᱚᱠᱚᱭ ᱠᱟᱱᱟᱢ, ᱭᱟ ᱯᱷᱤᱨ ᱪᱮᱫ ᱞᱮᱠᱟ ᱪᱚ, ᱢᱚᱛᱞᱚᱵ ᱦᱩᱭ ᱫᱟᱲᱮᱭᱟᱜᱼᱟ ᱠᱤ ᱟᱢᱟᱜ ᱢᱳᱵᱟᱭᱤᱞ ᱨᱮ ᱡᱟᱦᱟᱸᱭ ᱯᱷᱳᱱᱟ ᱤᱢᱯᱚᱨᱴᱮᱱᱴ ᱦᱚᱲ, ᱟᱨ ᱚᱱᱟ ᱟᱢ ᱢᱮᱱᱟ ᱠᱤ ᱤᱧ ᱟᱞᱟᱣᱟ ᱮᱴᱟᱜ ᱦᱚᱲ ᱟᱞᱚ ᱠᱚ ᱩᱴᱷᱟᱹᱣ ᱢᱟ, ᱛᱚ ᱟᱢ ᱵᱟᱹᱦᱩᱭ ᱩᱴᱷᱟᱹᱣᱟ, ᱚᱱᱟ ᱜᱷᱟᱹᱲᱤᱡ ᱟᱢ ᱩᱱᱤ ᱢᱮᱛᱟᱭ ᱠᱤ ᱤᱱᱟᱹᱜ ᱯᱷᱳᱱ ᱪᱮᱫᱟᱜ ᱮᱢ ᱩᱴᱷᱟᱹᱣ ᱠᱮᱫᱟ ᱵᱤᱱᱟᱹ ᱢᱮᱱᱛᱮ, ᱭᱟ ᱯᱷᱤᱨ ᱵᱤᱱᱟᱹ ᱯᱩᱪᱷᱟᱹᱣ ᱛᱮ ᱤᱧᱟᱹᱜ ᱢᱳᱵᱟᱭᱤᱞ ᱪᱮᱫᱟᱜ ᱮᱢ ᱡᱚᱴᱮᱫ ᱠᱮᱫᱟ, ᱥᱮ ᱵᱟᱝ? ᱛᱚ ᱩᱱᱟᱹᱜ ᱦᱚᱸ ᱠᱚᱲᱟ ᱜᱟᱹᱞᱛᱤ ᱟᱞᱚᱯᱮ ᱦᱩᱫᱤᱥᱟ, ᱪᱮᱫᱟᱜ ᱥᱮ ᱟᱢᱨᱮᱱ ᱡᱩᱨᱤ ᱠᱟᱱᱟ, ᱦᱚᱠ ᱡᱟᱹᱨᱩᱲ ᱢᱮᱱᱟᱜ ᱛᱟᱭᱟ ᱟᱢᱟᱜ ᱯᱷᱳᱱ ᱡᱚᱴᱮᱫ ᱞᱟᱹᱜᱤᱫ, ᱭᱟ ᱯᱷᱤᱨ ᱯᱷᱳᱱ ᱩᱴᱷᱟᱹᱣ ᱞᱟᱹᱜᱤᱫ᱾ ᱞᱮᱠᱤᱱ ᱵᱟᱝ ᱛᱚ ᱦᱚᱲ ᱫᱚ ᱡᱷᱟᱜᱽᱲᱟ ᱟᱠᱟᱫ ᱠᱚᱣᱟ᱾ ᱞᱮᱠᱤᱱ ᱱᱤᱭᱟᱹ ᱵᱷᱤᱰᱤᱭᱳ ᱨᱮ ᱚᱱᱠᱟ ᱠᱚ ᱩᱫᱩᱜ ᱠᱟᱫᱟ ᱠᱤ ᱡᱩᱨᱤ ᱯᱩᱨᱤ ᱡᱷᱟᱜᱽᱲᱟ ᱠᱷᱟᱹᱛᱤᱨ ᱛᱮ ᱩᱱᱤ ᱟᱡ ᱡᱟᱶᱟᱭ ᱜᱮ ᱤᱠᱟᱹ ᱠᱟᱛᱮ ᱮᱴᱟᱜ ᱥᱟᱛᱮ ᱯᱨᱮᱢ ᱫᱟᱭ, ᱯᱨᱮᱢ ᱠᱟᱛᱮ ᱟᱡ ᱡᱟᱶᱟᱭ ᱜᱮ ᱮᱴᱟᱜ ᱦᱚᱲ ᱟᱹᱜᱩ ᱠᱟᱛᱮ ᱨᱮᱯ ᱦᱚᱪᱚᱭᱮ ᱠᱟᱱᱟ᱾ ᱛᱚ ᱯᱞᱤᱡᱽ ᱤᱱᱟᱹᱜ ᱦᱚᱸ ᱠᱚᱲᱟ ᱟᱞᱚᱯᱮ ᱦᱩᱫᱤᱥ ᱛᱟᱵᱚᱱᱟ, ᱤᱱᱟᱹᱜ ᱦᱚᱸ ᱵᱟᱹᱲᱤᱡ ᱟᱞᱚᱯᱮ ᱠᱟᱹᱢᱤ ᱛᱟᱵᱚᱱᱟ, ᱟᱨ ᱩᱱᱟᱹᱜ ᱦᱚᱸ ᱯᱟᱯ ᱟᱞᱚᱯᱮ ᱠᱟᱹᱢᱤᱭᱟ ᱠᱤ ᱟᱢᱨᱮᱱ ᱡᱩᱨᱤ ᱟᱢᱟᱜ ᱢᱳᱵᱟᱭᱤᱞ ᱩᱴᱷᱟᱹᱣ ᱠᱟᱛᱮ ᱟᱢ ᱥᱟᱶ ᱨᱟᱸᱜᱟᱣᱮᱢ ᱵᱩᱡᱷᱟᱹᱣ ᱠᱮᱫᱟ ᱟᱨ ᱮᱴᱟᱜ ᱦᱚᱲ ᱟᱹᱜᱩ ᱠᱟᱛᱮᱢ ᱨᱮᱯ ᱦᱚᱪᱚᱭᱟ᱾ ᱛᱚ ᱯᱞᱤᱡᱽ ᱱᱤᱭᱟᱹ ᱠᱚ ᱵᱷᱤᱰᱤᱭᱳ ᱫᱚ ᱚᱱᱟ ᱞᱟᱹᱜᱤᱫ ᱵᱮᱱᱟᱣ ᱮᱫᱟ ᱠᱤ ᱱᱤᱝᱠᱟᱹ ᱡᱟᱦᱟᱸᱭ ᱠᱚᱲᱟ ᱯᱮ ᱠᱟᱹᱢᱤᱭᱮᱫ ᱠᱷᱟᱡ ᱟᱯᱮᱨᱮᱱ ᱡᱩᱨᱤᱭᱟᱜ ᱠᱟᱛᱷᱟ ᱛᱮ ᱪᱷᱳᱴᱟ ᱢᱳᱴᱟ ᱠᱟᱛᱷᱟ ᱛᱮᱯᱮ ᱨᱟᱸᱜᱟᱜ ᱠᱟᱱᱟ, ᱯᱷᱤᱨ ᱯᱮ ᱡᱷᱟᱜᱽᱲᱟᱜ ᱠᱟᱱᱟ, ᱛᱚ ᱯᱞᱤᱡᱽ ᱚᱱᱟᱛᱮ ᱱᱤᱭᱟᱹ ᱠᱷᱟᱹᱛᱤᱨ ᱠᱚ ᱵᱮᱱᱟᱣ ᱮᱫᱟ ᱱᱤᱭᱟᱹ ᱠᱚ ᱵᱷᱤᱰᱤᱭᱳ ᱠᱚ᱾ ᱱᱤᱭᱟᱹ ᱠᱚ ᱵᱷᱤᱰᱤᱭᱳ ᱧᱮᱞ ᱠᱟᱛᱮ ᱥᱤᱠᱷᱱᱟᱹᱛ ᱯᱮ ᱧᱟᱢ, ᱵᱟᱝ ᱠᱤ ᱚᱱᱠᱟ ᱯᱮ ᱠᱟᱹᱢᱤ᱾ ᱛᱚ ᱱᱤᱭᱟᱹ ᱵᱷᱤᱰᱤᱭᱳ ᱠᱟᱡᱟᱠ ᱯᱮ ᱥᱮᱭᱟᱨ ᱛᱟᱵᱚᱱᱟ ᱟᱨ ᱢᱚᱡᱽ ᱯᱮ ᱟᱹᱭᱠᱟᱹᱣ ᱞᱟᱭᱤᱠ ᱛᱟᱵᱚᱱᱟ ᱟᱨ ᱯᱮ ᱠᱟᱡᱟᱠ ᱯᱮ ᱥᱟᱯᱳᱨᱴᱟ ᱱᱤᱝᱠᱟᱹᱱᱟᱜ ᱵᱷᱤᱰᱤᱭᱳ ᱨᱮ, ᱪᱮᱫᱟᱜ ᱥᱮ ᱱᱤᱝᱠᱟᱹᱱᱟᱜ ᱵᱷᱤᱰᱤᱭᱳ ᱧᱮᱞ ᱠᱟᱛᱮ ᱜᱮ ᱟᱵᱚ ᱡᱤᱵᱚᱱ ᱨᱮ ᱥᱩᱫᱷᱟᱹᱨ ᱵᱚᱱ ᱧᱟᱢ ᱮᱫᱟ᱾ ᱟᱨ ᱱᱤᱭᱟᱹ ᱵᱷᱤᱰᱤᱭᱳ ᱫᱚ ᱚᱱᱟ ᱞᱟᱹᱜᱤᱫ ᱵᱚᱱ ᱵᱮᱱᱟᱣ ᱠᱟᱫᱟ, ᱟᱵᱚᱣᱟᱜ ᱡᱤᱵᱚᱱ ᱥᱩᱫᱷᱟᱹᱨᱚᱜ ᱠᱷᱟᱹᱛᱤᱨ ᱛᱮ᱾ ᱳᱠᱮ, ᱛᱚ ᱱᱤᱭᱟᱹ ᱵᱷᱤᱰᱤᱭᱳ ᱨᱮ ᱢᱮᱱᱮᱡᱟᱨ ᱴᱷᱮᱱ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱤᱧ ᱤᱭᱩᱡᱽ ᱮᱫᱟ, ᱤᱥᱠᱮ ᱞᱤᱭᱮ ᱥᱚᱨᱤ᱾ ᱛᱚ ᱤᱱᱟᱹᱜ ᱜᱟᱱ ᱵᱟᱹᱧ ᱤᱭᱩᱡᱽ ᱠᱷᱟᱡ ᱛᱚ ᱦᱚᱲ ᱠᱚ ᱵᱩᱡᱷᱟᱹᱣ ᱪᱤᱠᱟᱹᱛᱮ, ᱚᱱᱟ ᱠᱷᱟᱹᱛᱤᱨ ᱛᱮ ᱛᱚ ᱯᱞᱤᱡᱽ ᱠᱚᱯᱤᱨᱟᱭᱤᱴ ᱥᱴᱨᱟᱭᱤᱠ ᱮᱢ ᱞᱟᱹᱜᱤᱫ ᱛᱮ SMS ᱭᱟ ᱠᱚᱞᱤᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱮᱫᱟ᱾ ᱛᱷᱮᱝᱠ ᱭᱩ ᱥᱳ ᱢᱟᱪ᱾